ᱡᱚᱦᱟᱨ ᱜᱮ, ᱤᱧ ᱠᱟᱹᱱᱩᱨᱟᱢ ᱢᱟᱱᱰᱤ᱾ ᱛᱤᱦᱤᱧ ᱫᱚᱵᱚᱱ ᱥᱮᱬᱟᱭᱟ ᱚᱞᱪᱤᱠᱤ ᱨᱮᱱᱟᱜ ᱪᱷᱟᱯᱟ ᱚᱞ ᱟᱨ ᱩᱥᱟᱹᱨᱟ ᱚᱞ, ᱟᱨ ᱚᱞᱪᱤᱠᱤ ᱠᱚ ᱪᱮᱫ ᱞᱮᱠᱟ ᱵᱚᱱ ᱟᱲᱟᱝᱟ ᱚᱱᱟ ᱠᱚ᱾ ᱢᱟ ᱛᱚᱵᱮ ᱟᱨᱟᱢᱵᱚ ᱞᱮᱜᱮ ᱵᱚᱱ᱾ ᱯᱳᱭᱞᱳ ᱨᱤᱧ ᱞᱟᱹᱭᱟ, ᱪᱤᱠᱤ ᱫᱚ ᱯᱨᱚᱛᱷᱚᱢ ᱵᱟᱨ ᱦᱟᱹᱴᱤᱧ ᱨᱮ ᱦᱟᱹᱴᱤᱧ ᱠᱟᱱᱟ᱾ ᱪᱮᱫ ᱪᱮᱫ? ᱵᱟᱝ, ᱟᱲᱟᱝ ᱪᱤᱠᱤ ᱟᱨ ᱡᱟᱯᱟᱜ ᱪᱤᱠᱤ᱾ ᱟᱲᱟᱝ ᱪᱤᱠᱤ ᱟᱨ ᱡᱟᱯᱟᱜ ᱪᱤᱠᱤ᱾ ᱦᱳᱭ, ᱱᱚᱣᱟ ᱫᱚ ᱦᱩᱭᱩᱜ ᱠᱟᱱᱟ ᱟᱲᱟᱝ ᱪᱤᱠᱤ ᱟᱨ ᱱᱚᱜᱼᱚᱭ ᱚᱞ ᱠᱟᱜ ᱡᱟᱯᱟᱜ ᱪᱤᱠᱤ᱾ ᱡᱟᱯᱟᱜ ᱪᱤᱠᱤ ᱫᱚ ᱚᱠᱟ ᱠᱚ ᱢᱮᱛᱟᱜᱼᱟ? ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ᱾ ᱛᱟᱨᱯᱚᱨᱮ ᱟᱲᱟᱝ ᱪᱤᱠᱤ᱾ ᱱᱚᱣᱟ ᱟᱲᱟᱝ ᱪᱤᱠᱤ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱪᱮᱫ ᱪᱮᱫ? ᱨᱟᱦᱟ ᱟᱲᱟᱝ ᱟᱨ ᱠᱮᱪᱮᱫ ᱟᱲᱟᱝ᱾ ᱪᱮᱫ ᱪᱮᱫ ᱤᱧ ᱞᱟᱹᱭ ᱠᱮᱫᱟ? ᱟᱲᱟᱝ ᱪᱤᱠᱤ ᱫᱚ ᱵᱟᱨ ᱦᱟᱹᱴᱤᱧ ᱨᱮ ᱦᱟᱹᱴᱤᱧ ᱠᱟᱱᱟ, ᱨᱟᱦᱟ ᱟᱲᱟᱝ ᱟᱨ ᱠᱮᱪᱮᱫ ᱟᱲᱟᱝ᱾ ᱛᱚ ᱱᱚᱣᱟ ᱨᱟᱦᱟ ᱟᱲᱟᱝ ᱠᱚᱫᱚ ᱦᱩᱭᱩᱜ ᱠᱟᱱᱟ ᱦᱚᱸᱜᱼᱚᱭ ᱚ, ᱟ, ᱤ, ᱩ, ᱮ ᱟᱨ ᱳ᱾ ᱪᱮᱫ ᱪᱮᱫ ᱤᱧ ᱞᱟᱹᱭ ᱠᱮᱫᱟ? ᱟᱨ ᱢᱤᱫ ᱫᱷᱟᱣ, ᱨᱟᱦᱟ ᱟᱲᱟᱝ᱾ ᱚ, ᱟ, ᱤ, ᱩ, ᱮ ᱟᱨ ᱳ᱾ ᱮᱨᱯᱚᱨ ᱠᱮᱪᱮᱫ ᱟᱲᱟᱝ᱾ ᱚᱱᱟ ᱠᱮᱪᱮᱫ ᱟᱲᱟᱝ ᱫᱚ ᱟᱵᱟᱨ ᱯᱩᱱ ᱦᱟᱹᱴᱤᱧ ᱨᱮ ᱦᱟᱹᱴᱤᱧ ᱠᱟᱱᱟ᱾ ᱪᱮᱫ ᱪᱮᱫ? ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱢᱩᱪᱟᱹᱫ ᱨᱮᱱᱟᱜ ᱦᱩᱭᱩᱜ ᱠᱟᱱᱟ ᱡᱮᱛᱞᱮᱫ ᱠᱮᱪᱮᱫ ᱟᱲᱟᱝ᱾ ᱠᱮᱪᱮᱫ ᱟᱲᱟᱝ ᱫᱚ ᱯᱩᱱ ᱦᱟᱹᱴᱤᱧ ᱨᱮ ᱦᱟᱹᱴᱤᱧ ᱠᱟᱱᱟ ᱟᱨ ᱱᱚᱣᱟ ᱫᱚᱠᱚ ᱢᱮᱛᱟᱜᱼᱟ ᱨᱟᱦᱟ ᱟᱲᱟᱝ᱾ ᱴᱷᱤᱠ ᱜᱮᱭᱟ, ᱛᱟᱦᱞᱮ ᱪᱤᱠᱤ ᱨᱮᱱᱟᱜ ᱦᱟᱹᱴᱤᱧ ᱠᱚᱵᱚᱱ ᱧᱮᱞ ᱠᱮᱫᱟ᱾ ᱮᱨᱯᱚᱨᱮ ᱱᱤᱛᱚᱜ ᱫᱚᱵᱚᱱ ᱥᱮᱬᱟᱭᱟ ᱪᱤᱠᱤ ᱠᱚ ᱪᱮᱫ ᱞᱮᱠᱟ ᱟᱲᱟᱝᱚᱜᱼᱟ᱾ ᱱᱚᱣᱟ ᱫᱚ ᱚ, ᱚᱛ, ᱚᱜ, ᱚᱝ, ᱚᱞ᱾ ᱱᱚᱣᱟᱧ ᱞᱟᱹᱭ ᱞᱮᱜᱮ, ᱡᱟᱦᱟᱸᱭ ᱵᱟᱝᱞᱟ ᱥᱩᱨ ᱥᱩᱯᱩᱨ ᱨᱮᱱ ᱦᱚᱲ ᱥᱮ ᱜᱤᱫᱽᱨᱟᱹ, ᱟᱯᱮ ᱫᱚ ᱚᱱᱮᱠ ᱥᱚᱢᱚᱭ ᱱᱚᱣᱟ ᱫᱚ ᱚᱜ ᱵᱟᱝ ᱞᱟᱹᱭ ᱠᱟᱛᱮ ᱞᱟᱹᱭᱟᱯᱮ ᱚᱜ᱾ ᱚᱜ ᱫᱚ ᱠᱤᱱᱛᱩ ᱵᱟᱝ ᱦᱩᱭᱩᱜᱼᱟ, ᱦᱩᱭᱩᱜᱼᱟ ᱪᱮᱫ? ᱚᱜ᱾ ᱛᱟᱦᱞᱮ ᱟᱨ ᱢᱤᱫ ᱫᱷᱟᱣ ᱤᱧ ᱞᱟᱹᱭ ᱞᱮᱜᱮ᱾ ᱚ, ᱚᱛ, ᱚᱜ, ᱚᱝ, ᱚᱞ᱾ ᱛᱟᱨᱯᱚᱨᱮ ᱟ, ᱟᱠ, ᱟᱡ, ᱟᱡ, ᱟᱢ, ᱟᱣ᱾ ᱱᱚᱣᱟ ᱟᱫᱷᱟᱧ ᱞᱟᱹᱭ ᱞᱮᱜᱮ, ᱱᱚᱣᱟ ᱫᱚ ᱟᱡ ᱫᱚ ᱠᱤᱱᱛᱩ ᱵᱟᱝ ᱦᱩᱭᱩᱜᱼᱟ᱾ ᱚᱱᱮᱠ ᱥᱚᱢᱚᱭ ᱟᱡ ᱯᱮ ᱞᱟᱹᱭᱟ, ᱟᱡ ᱫᱚ ᱵᱟᱝ, ᱟᱡ, ᱟᱡ, ᱟᱢ, ᱟᱣ᱾ ᱛᱟᱨᱯᱚᱨ ᱱᱚᱣᱟ ᱦᱩᱭᱩᱜ ᱠᱟᱱᱟ ᱤ, ᱤᱥ, ᱤᱦ, ᱤᱧ, ᱤᱨ᱾ ᱟᱨ ᱫᱷᱟᱣ ᱤᱧ ᱞᱟᱹᱭ ᱞᱮᱜᱮ, ᱤ, ᱤᱥ, ᱤᱦ, ᱤᱧ, ᱤᱨ᱾ ᱛᱟᱨᱯᱚᱨᱮ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱯ, ᱳ, ᱳᱦ᱾ ᱮᱨᱯᱚᱨᱮ ᱟᱨ ᱢᱤᱫᱴᱟᱝ ᱜᱩᱨᱩᱛᱛᱚᱯᱩᱨᱱᱚ ᱠᱟᱛᱷᱟ ᱧᱮᱞ ᱯᱮ, ᱱᱚᱣᱟ ᱫᱚ ᱠᱤᱱᱛᱩ ᱚ, ᱱᱚᱣᱟᱴᱟᱜ ᱨᱮ ᱡᱟᱦᱟᱸ ᱛᱤᱱᱟᱹᱜ ᱢᱮᱱᱟᱜᱼᱟ ᱡᱷᱚᱛᱚ ᱜᱮ ᱯᱳᱭᱞᱳ ᱫᱚ ᱚ ᱟᱛᱮᱫ ᱮᱛᱚᱦᱚᱵᱚᱜᱼᱟ᱾ ᱪᱮᱫ ᱞᱮᱠᱟ? ᱡᱮᱢᱚᱱ ᱱᱚᱣᱟ ᱫᱚ ᱚ, ᱛᱟᱨᱯᱚᱨᱮ ᱚᱛ, ᱛᱟᱨᱯᱚᱨᱮ ᱚᱜ, ᱟᱜ ᱫᱚ ᱠᱤᱱᱛᱩ ᱵᱟᱝ, ᱚᱜ, ᱛᱟᱨᱯᱚᱨᱮ ᱚᱝ, ᱧᱮᱞ ᱢᱮ, ᱚ, ᱚᱝ, ᱛᱟᱨᱯᱚᱨᱮ ᱚ, ᱚᱞ, ᱴᱷᱤᱠ ᱜᱮᱭᱟ? ᱡᱚᱛᱚ ᱜᱮ ᱚ ᱨᱮᱱᱟᱜ ᱴᱟᱱ ᱛᱮ ᱟᱲᱟᱝ ᱪᱟᱞᱟᱜᱼᱟ᱾ ᱛᱟᱨᱯᱚᱨᱮ ᱢᱮᱱᱟᱜᱼᱟ ᱟ, ᱧᱮᱞ ᱢᱮ, ᱟ, ᱛᱟᱨᱯᱚᱨᱮ ᱟᱠ, ᱚᱠ ᱫᱚ ᱠᱤᱱᱛᱩ ᱵᱟᱝ, ᱟ ᱯᱚᱨᱮ ᱟᱠ, ᱛᱟᱨᱯᱚᱨᱮ ᱟᱡ, ᱛᱟᱨᱯᱚᱨᱮ ᱟᱢ, ᱛᱟᱨᱯᱚᱨᱮ ᱟᱣ᱾ ᱟᱹᱣ ᱦᱚᱸ ᱵᱟᱝ, ᱟᱣ᱾ ᱴᱷᱤᱠ ᱜᱮᱭᱟ? ᱛᱟᱨᱯᱚᱨᱮ ᱧᱮᱞ ᱤ, ᱤ ᱞᱮᱠᱟ ᱜᱮ ᱟᱲᱟᱝ ᱪᱟᱞᱟᱜᱼᱟ᱾ ᱤ, ᱤᱥ, ᱚᱥ ᱫᱚ ᱵᱟᱝ, ᱤᱦ, ᱤᱧ ᱟᱨ ᱤᱨ᱾ ᱛᱟᱨᱯᱚᱨᱮ ᱢᱮᱱᱟᱜᱼᱟ, ᱧᱮᱞ ᱯᱮ, ᱩ, ᱱᱚᱣᱟᱴᱟᱜ, ᱛᱟᱨᱯᱚᱨᱮ ᱩᱪ, ᱛᱟᱨᱯᱚᱨᱮ ᱩᱫ, ᱛᱟᱨᱯᱚᱨᱮ ᱩᱲ, ᱛᱟᱨᱯᱚᱨᱮ ᱩᱭ, ᱛᱟᱨᱯᱚᱨᱮ ᱮ᱾ ᱮ ᱫᱤᱭᱮ ᱜᱮ ᱡᱚᱛᱚ ᱪᱟᱵᱟ, ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱮ ᱟᱛᱮᱫ ᱜᱮ ᱪᱟᱵᱟᱜᱼᱟ᱾ ᱧᱮᱞ ᱢᱮ, ᱮ, ᱛᱟᱨᱯᱚᱨᱮ ᱮᱯ, ᱛᱟᱨᱯᱚᱨᱮ ᱮᱰ, ᱮᱰ, ᱮᱰ ᱫᱚ ᱵᱟᱝ ᱠᱤᱱᱛᱩ, ᱮᱰ, ᱛᱟᱨᱯᱚᱨᱮ ᱮᱱ, ᱛᱟᱨᱯᱚᱨᱮ ᱮᱲ, ᱮᱲ, ᱮᱲ ᱦᱚᱸ ᱵᱟᱝ, ᱮᱲ, ᱛᱟᱨᱯᱚᱨᱮ ᱪᱮᱫ? ᱳ, ᱛᱟᱨᱯᱚᱨᱮ ᱳᱴ, ᱛᱟᱨᱯᱚᱨᱮ ᱳᱯ, ᱛᱟᱨᱯᱚᱨᱮ ᱳ, ᱛᱟᱨᱯᱚᱨᱮ ᱳᱦ᱾ ᱴᱷᱤᱠ ᱜᱮᱭᱟ? ᱮᱨ ᱯᱚᱨᱚᱵᱚᱨᱛᱤ ᱠᱟᱞ ᱵᱚᱱ ᱥᱮᱬᱟᱭᱟ ᱡᱮ ᱠᱟᱛᱷᱟ ᱠᱚ ᱪᱮᱫ ᱞᱮᱠᱟ ᱜᱟᱵᱟᱱᱚᱜᱼᱟ ᱟᱨ ᱵᱟᱱᱟᱱ ᱪᱮᱫ ᱞᱮᱠᱟ ᱵᱷᱟᱵ ᱛᱮᱵᱚᱱ ᱠᱚᱨᱟᱣᱟ᱾ ᱱᱤᱛ ᱢᱟᱵᱚᱱ ᱞᱟᱹᱭᱮᱫ ᱚ, ᱚᱛ, ᱚᱜ, ᱚᱝ, ᱚᱞ, ᱠᱤᱱᱛᱩ ᱡᱚᱠᱷᱚᱱ ᱦᱟᱸᱜ ᱵᱟᱱᱟᱱ ᱵᱚᱱ ᱞᱟᱹᱭᱟ, ᱩᱱᱫᱚ ᱠᱤᱱᱛᱩ ᱟᱹᱭᱩᱨ ᱟᱨ ᱜᱩᱭᱩᱨ ᱢᱮᱱᱛᱮ ᱢᱤᱫᱴᱟᱝ ᱵᱮᱯᱟᱨ ᱢᱮᱱᱟᱜᱼᱟ ᱦᱟᱸᱜ, ᱚᱱᱟ ᱫᱚ ᱯᱚᱨᱮ ᱨᱮᱱᱟᱜ ᱵᱷᱤᱰᱤᱭᱳ ᱨᱮ ᱯᱚᱨᱮ ᱵᱚᱱ ᱵᱩᱡᱟ᱾ ᱩᱱᱫᱚ ᱠᱤᱱᱛᱩ ᱱᱚᱝᱠᱟ ᱦᱚᱸ, ᱡᱮᱢᱚᱱ ᱱᱚᱣᱟ ᱪᱮᱫ ᱤᱧ ᱞᱟᱹᱭᱟ, ᱦᱚᱸᱜᱼᱚ ᱱᱚᱣᱟᱴᱟᱜ ᱤᱥ, ᱱᱚᱣᱟ ᱫᱚ ᱚᱥ ᱦᱚᱸ ᱦᱩᱭ ᱫᱟᱲᱮᱭᱟᱜᱼᱟ᱾ ᱡᱮᱢᱚᱱ ᱱᱚᱰᱮ ᱤ ᱢᱮᱱᱟᱜ ᱛᱮ ᱚᱱᱟ ᱴᱟᱱ ᱛᱮ ᱤᱥ ᱠᱟᱱᱟ, ᱠᱤᱱᱛᱩ ᱱᱚᱣᱟ ᱤᱥ ᱞᱟᱦᱟᱨᱮ ᱵᱟ ᱤᱥ ᱯᱚᱨᱮ ᱨᱮ ᱡᱩᱫᱤ ᱚ ᱛᱟᱦᱮᱱᱟ, ᱚᱱᱟ ᱨᱮᱱᱟᱜ ᱟᱲᱟᱝ ᱫᱚ ᱪᱮᱫ ᱞᱮᱠᱟ ᱦᱩᱭᱩᱜᱼᱟ? ᱚᱥ᱾ ᱡᱩᱫᱤ ᱩ ᱛᱟᱦᱮᱱᱟ, ᱩᱥ᱾ ᱴᱷᱤᱠ ᱜᱮᱭᱟ? ᱱᱚᱣᱟ ᱫᱚ ᱟᱵᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱠᱟᱛᱷᱟ ᱜᱟᱵᱟᱱ ᱠᱚ ᱚᱞ ᱢᱮᱱᱟᱜ, ᱡᱮᱢᱚᱱ ᱚ, ᱚᱞ, ᱚᱞ, ᱟ, ᱟᱠ, ᱟᱡ, ᱤ, ᱤᱞ, ᱤᱞ᱾ ᱴᱷᱤᱠ ᱜᱮᱭᱟ? ᱚᱱᱟᱨᱮ ᱦᱚᱸ ᱚᱱᱟ ᱠᱟᱛᱷᱟ ᱫᱚ ᱪᱩᱠᱩ ᱢᱮᱱᱟᱜᱼᱟ᱾ ᱦᱚᱭᱛᱳ ᱟᱵᱚ ᱡᱟᱦᱟᱸ ᱵᱚᱱ ᱥᱮᱬᱟ ᱟᱹᱜᱩ ᱟᱠᱟᱫ ᱱᱤᱛ ᱫᱷᱟᱹᱵᱤᱡ ᱛᱮ, ᱡᱮ ᱵᱟᱱᱟᱱ ᱠᱚ ᱡᱟᱦᱟᱸ ᱞᱮᱠᱟ ᱱᱚᱰᱮ ᱵᱚᱱ ᱥᱮᱬᱟ ᱟᱹᱜᱩ ᱟᱠᱟᱫᱟ, ᱡᱮ ᱚᱛ ᱫᱚ ᱚᱛ ᱜᱮ, ᱚᱜ ᱫᱚ ᱚᱛ ᱜᱮ, ᱚᱝ ᱫᱚ ᱚᱝ, ᱟᱢ ᱫᱚ ᱟᱢ, ᱚᱱᱟ ᱫᱚ ᱠᱤᱱᱛᱩ ᱵᱟᱝ ᱠᱟᱱᱟ ᱟᱥᱚᱞᱟᱜ ᱫᱚ᱾ ᱱᱚᱝᱠᱟ ᱞᱟᱹᱭ ᱞᱮᱨᱮᱦᱚᱸ ᱜᱟᱱᱚᱜᱼᱟ, ᱠᱤᱱᱛᱩ ᱟᱥᱚᱞ ᱫᱚ ᱦᱩᱭᱩᱜ ᱠᱟᱱᱟ, ᱡᱮᱢᱚᱱ ᱚᱱᱮᱧ ᱞᱟᱹᱭ ᱠᱮᱫ, ᱟᱡ ᱞᱟᱦᱟᱨᱮ ᱡᱩᱫᱤ ᱩ ᱛᱟᱦᱮᱱᱟ, ᱚᱱᱟ ᱫᱚ ᱟᱡ ᱫᱚ ᱵᱟᱝ ᱟᱲᱟᱝᱚᱜᱼᱟ᱾ ᱪᱮᱫ ᱞᱮᱠᱟ ᱟᱲᱟᱝᱚᱜᱼᱟ? ᱩᱪ᱾ ᱩ, ᱩᱪ, ᱩᱪ᱾ ᱱᱟ, ᱩ ᱟᱡ ᱫᱚ ᱵᱟᱝ ᱦᱩᱭᱩᱜᱼᱟ, ᱩ ᱩᱪ, ᱩᱪ᱾ ᱛᱚ ᱡᱟᱭᱦᱳᱠ, ᱚᱱᱟ ᱫᱚ ᱦᱟᱸᱜ ᱯᱚᱨᱮ ᱵᱚᱱ ᱦᱤᱡᱩᱜᱼᱟ᱾ ᱦᱮᱸ, ᱛᱚ ᱱᱤᱛᱚᱜ ᱫᱚᱵᱚᱱ ᱥᱮᱬᱟᱭᱟ ᱩᱥᱟᱹᱨᱟ ᱚᱞ᱾ ᱱᱚᱣᱟ ᱫᱚ ᱦᱩᱭᱩᱜ ᱠᱟᱱᱟ ᱪᱷᱟᱯᱟ ᱚᱞ᱾ ᱱᱚᱣᱟ ᱨᱮᱱᱟᱜ ᱟᱲᱟᱝ ᱦᱚᱧ ᱞᱟᱹᱭᱟᱫ ᱯᱮᱭᱟ, ᱱᱚᱣᱟ ᱨᱮᱱᱟᱜ ᱦᱟᱹᱴᱤᱧ ᱦᱚᱧ ᱞᱟᱹᱭᱟᱫ ᱯᱮᱭᱟ᱾ ᱱᱤᱛᱚᱜ ᱫᱚᱵᱚᱱ ᱥᱮᱬᱟᱭᱟ ᱩᱥᱟᱹᱨᱟ ᱚᱞ᱾ ᱱᱚᱰᱮ ᱜᱤᱧ ᱚᱞᱟ, ᱴᱷᱤᱠ ᱜᱮᱭᱟ? ᱟᱨ ᱵᱟᱹᱧ ᱠᱟᱴᱟᱣ ᱮᱫᱟ, ᱮᱸᱰᱮᱠᱷᱟᱱ ᱥᱩᱵᱤᱫᱷᱟᱜᱼᱟ᱾ ᱦᱮᱸ, ᱚ ᱫᱚ ᱱᱚᱝᱠᱟ, ᱱᱚᱰᱮ ᱠᱷᱚᱱᱟᱜ ᱮᱛᱚᱦᱚᱵ ᱠᱟᱛᱮ ᱱᱚᱰᱮ ᱚ, ᱛᱟᱨᱯᱚᱨᱮ ᱚᱛ, ᱚᱛ, ᱚ, ᱚᱛ, ᱛᱟᱨᱯᱚᱨᱮ ᱚᱜ, ᱚ, ᱚᱛ, ᱚᱜ, ᱛᱟᱯᱚᱨᱮ ᱚᱝ᱾ ᱚᱝ᱾ ᱚ, ᱚᱛ, ᱚᱜ, ᱚᱝ, ᱛᱟᱯᱚᱨᱮ ᱚᱞ᱾ ᱚᱞ᱾ ᱴᱷᱤᱠ ᱜᱮᱭᱟ, ᱛᱟᱨᱯᱚᱨᱮ ᱱᱤᱛᱚᱜ ᱵᱚᱱ ᱥᱮᱬᱟᱭᱟ ᱟ᱾ ᱟ, ᱟᱠ, ᱟᱡ, ᱟᱢ, ᱟᱣ᱾ ᱪᱮᱫ ᱞᱟᱹᱭ ᱠᱮᱫᱟ? ᱟ, ᱟᱠ, ᱟᱡ, ᱟᱢ, ᱟᱣ᱾ ᱛᱟᱨᱯᱚᱨᱮ ᱤ, ᱤ ᱫᱚ ᱤ, ᱛᱟᱨᱯᱚᱨᱮ ᱤᱥ, ᱤᱥ, ᱛᱟᱨᱯᱚᱨᱮ ᱤᱦ, ᱱᱚᱝᱠᱟ ᱵᱚᱱ ᱚᱞᱟ, ᱤᱦ, ᱤ, ᱤᱥ, ᱤᱦ, ᱛᱟᱨᱯᱚᱨᱮ ᱤᱧ, ᱤᱧ᱾ ᱤᱧ, ᱛᱟᱨᱯᱚᱨᱮ ᱤᱨ᱾ ᱪᱮᱫ ᱦᱩᱭᱱᱟ ᱛᱟᱦᱞᱮ? ᱤ, ᱤᱥ, ᱤᱦ, ᱤᱧ, ᱤᱨ᱾ ᱛᱟᱨᱯᱚᱨᱮ ᱩ, ᱛᱟᱨᱯᱚᱨᱮ ᱩᱪ᱾ ᱩᱪ, ᱚᱸᱰᱮ ᱫᱚ ᱵᱷᱤᱲᱟᱹᱣ ᱮᱱᱟ᱾ ᱟᱫᱚ ᱱᱚᱝᱠᱟ ᱛᱮ ᱛᱟᱵ ᱦᱩᱭᱩᱜᱼᱟ᱾ ᱦᱳᱭ, ᱩᱪ, ᱩ, ᱩᱪ, ᱛᱟᱨᱯᱚᱨᱮ ᱩᱫ᱾ ᱩᱫ᱾ ᱱᱚᱣᱟ ᱪᱮᱫ ᱦᱩᱭᱱᱟ? ᱩᱫ᱾ ᱩᱫ, ᱩᱫ, ᱩᱫ ᱫᱚ ᱵᱟᱝ, ᱠᱤᱱᱛᱩ ᱟᱫᱚ ᱩᱫ᱾ ᱩ, ᱩᱪ, ᱩᱫ, ᱛᱟᱨᱯᱚᱨᱮ ᱩᱬ᱾ ᱩᱬ᱾ ᱠᱤᱝᱵᱟ ᱱᱚᱝᱠᱟ ᱦᱚᱸᱵᱚᱱ ᱚᱞ ᱫᱟᱲᱮᱭᱟᱜᱼᱟ᱾ ᱩᱬ, ᱩ, ᱩᱪ, ᱩᱫ, ᱩᱬ, ᱛᱟᱨᱯᱚᱨᱮ ᱩᱭ᱾ ᱩᱭ᱾ ᱴᱷᱤᱠ ᱜᱮᱭᱟ? ᱩ, ᱩᱪ, ᱩᱫ, ᱩᱬ, ᱩᱭ᱾ ᱛᱟᱨᱯᱚᱨᱮ ᱮ, ᱮᱯ, ᱮᱰ, ᱮᱱ, ᱮᱲ᱾ ᱮ, ᱮᱯ, ᱮᱰ, ᱛᱟᱨᱯᱚᱨᱮ ᱮᱱ, ᱮᱱ ᱫᱚ ᱱᱚᱰᱮ ᱠᱩᱱ ᱵᱚᱱ ᱥᱤᱨᱡᱟᱹᱣᱟᱜᱼᱟ, ᱮᱱ, ᱛᱟᱨᱯᱚᱨᱮ ᱮᱲ, ᱛᱟᱨᱯᱚᱨᱮ ᱳ, ᱵᱟᱝ, ᱱᱚᱣᱟ ᱫᱚ ᱵᱷᱤᱛᱟᱹᱨ ᱥᱮᱫ ᱛᱮ᱾ ᱳ, ᱳᱴ, ᱳ, ᱳᱴ, ᱳᱯ᱾ ᱛᱟᱨᱯᱚᱨᱮ ᱳ, ᱛᱟᱨᱯᱚᱨᱮ ᱳᱦ᱾ ᱦᱩᱭᱱᱟ᱾ ᱮᱨᱯᱚᱨᱮ ᱱᱚᱣᱟ ᱢᱩ ᱴᱩᱰᱟᱹᱜ, ᱜᱟᱹᱞᱟᱹ ᱴᱩᱰᱟᱹᱜ, ᱨᱮᱞᱟ ᱯᱷᱟᱨᱠᱟ, ᱚᱦᱚᱫ, ᱱᱚᱣᱟ ᱢᱟ ᱮᱱᱟᱱ ᱨᱮᱧ ᱚᱞ ᱟᱠᱟᱫ᱾ ᱛᱟᱦᱞᱮ ᱱᱚᱣᱟ ᱟᱨ ᱢᱤᱫ ᱫᱷᱟᱣ ᱵᱚᱱ ᱧᱮᱞ ᱞᱮᱜᱮ᱾ ᱯᱳᱭᱞᱳ ᱨᱮᱱᱟᱜ ᱚ, ᱛᱟᱨᱯᱚᱨᱮ ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ, ᱳ, ᱳᱴ, ᱳᱯ, ᱳ, ᱳᱦ᱾ ᱴᱷᱤᱠ ᱜᱮᱭᱟ, ᱛᱚᱵᱮ ᱛᱤᱦᱤᱧ ᱫᱚ ᱤᱱᱟᱹᱜ ᱜᱮ᱾ ᱯᱚᱨᱮᱨ ᱵᱷᱤᱰᱤᱭᱳ ᱨᱮᱵᱚᱱ ᱥᱮᱬᱟᱭᱟ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ ᱨᱮᱱᱟᱜ ᱵᱮᱵᱚᱦᱟᱨ, ᱥᱟᱶᱛᱮ ᱠᱟᱛᱷᱟ ᱠᱚ ᱪᱤᱠᱤᱛᱮ ᱪᱮᱫ ᱞᱮᱠᱟ ᱠᱟᱛᱮ ᱵᱚᱱ ᱜᱟᱵᱟᱱᱟ, ᱪᱮᱫ ᱞᱮᱠᱟ ᱠᱟᱛᱮ ᱟᱲᱟᱝᱚᱜᱼᱟ, ᱱᱚᱣᱟ ᱵᱚᱱ ᱥᱮᱬᱟᱭᱟ᱾ ᱴᱷᱤᱠ ᱜᱮᱭᱟ, ᱢᱟ ᱛᱚᱵᱮ ᱛᱤᱦᱤᱧ ᱫᱚ ᱱᱤᱝᱠᱟᱹ ᱜᱮ᱾ ᱯᱚᱨᱚᱵᱚᱨᱛᱤ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱢᱟ ᱛᱚᱵᱮ, ᱡᱚᱦᱟᱨ᱾